ᱛᱚ ᱱᱩᱭ ᱵᱚᱠᱟ ᱵᱟᱸᱫᱚᱨ ᱫᱚ ᱱᱚᱣᱟ ᱦᱚᱸ ᱵᱟᱭ ᱵᱩᱡᱷᱟᱹᱣ ᱫᱟᱲᱮᱭᱟᱜᱼᱟ, ᱟᱹᱫᱤᱵᱟᱹᱥᱤ ᱥᱚᱢᱟᱡᱽ ᱫᱚ ᱚᱠᱟ ᱞᱮᱠᱟᱨᱮ ᱜᱩᱡᱩᱜᱼᱟ, ᱚᱠᱟ ᱴᱷᱮᱡ ᱛᱟᱭ ᱡᱤᱣᱤ᱾ ᱛᱚ ᱜᱟᱛᱮ ᱠᱚ, ᱱᱚᱜᱼᱚ ᱱᱚᱝᱠᱟᱱᱤᱡ ᱠᱟᱱᱟᱭ ᱵᱷᱟᱜᱽᱵᱚᱛ ᱢᱩᱨᱢᱩ᱾ ᱥᱟᱱᱟᱢ ᱠᱚ ᱡᱚᱦᱟᱨ, ᱱᱟᱣᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱱᱚᱣᱟ ᱫᱷᱟᱹᱨᱛᱤ ᱨᱮ ᱠᱤᱪᱷᱩᱜᱟᱱ ᱜᱷᱚᱴᱚᱱᱟ ᱥᱮ ᱠᱤᱪᱷᱩᱜᱟᱱ ᱠᱟᱛᱷᱟ ᱫᱚ ᱥᱟᱹᱨᱤᱭᱟᱹᱛ ᱜᱮ ᱛᱟᱦᱮᱱᱟ᱾ ᱡᱟᱱᱟᱢ ᱢᱮᱱᱟᱜ ᱠᱷᱟᱱ ᱜᱩᱡᱩᱜ ᱦᱚᱸ ᱢᱮᱱᱟᱜᱼᱟ᱾ ᱟᱨ ᱥᱟᱹᱜᱟᱹᱭ ᱡᱚᱲᱟᱜ ᱠᱷᱟᱱ ᱵᱟᱯᱟᱜ ᱦᱚᱸ ᱢᱮᱱᱟᱜᱼᱟ᱾ ᱛᱚ ᱜᱟᱛᱮ ᱠᱚ, ᱛᱤᱦᱤᱧ ᱫᱚᱵᱚ ᱠᱟᱛᱷᱟᱜᱼᱟ ᱤᱱᱴᱟᱨᱱᱮᱥᱱᱟᱞ ᱵᱞᱚᱜᱟᱨ ᱞᱚᱵᱚ ᱦᱟᱸᱥᱫᱟ ᱡᱟ ᱥᱟᱠᱟᱢ ᱚᱲᱮᱡ ᱨᱮᱱᱟᱜ ᱫᱚᱨᱵᱟᱨ ᱠᱟᱛᱷᱟ ᱱᱤᱛ ᱥᱳᱥᱟᱞ ᱢᱤᱰᱤᱭᱟ ᱛᱮ ᱟᱹᱰᱤ ᱛᱮᱫ ᱜᱮ ᱱᱚᱣᱟ ᱨᱮᱱᱟᱜ ᱪᱚᱨᱪᱟ, ᱟᱵᱚᱨᱮᱱ ᱵᱩᱫᱽᱫᱷᱤᱡᱤᱵᱤ ᱠᱚ ᱱᱚᱣᱟ ᱠᱚ ᱥᱚᱜ ᱥᱮᱴᱮᱡᱮᱫ ᱠᱟᱱᱟ᱾ ᱛᱚ ᱛᱤᱦᱤᱧ ᱚᱱᱟ ᱞᱮᱠᱟ ᱛᱮᱜᱮ ᱛᱤᱦᱤᱧ ᱟᱵᱚ ᱦᱚᱸᱵᱚ ᱩᱭᱦᱟᱹᱨ ᱠᱮᱜᱼᱟ ᱡᱮ ᱛᱤᱦᱤᱧ ᱡᱟᱦᱟᱸ ᱠᱚᱫᱚ ᱱᱚᱣᱟ ᱥᱟᱠᱟᱢ ᱚᱲᱮᱡ ᱤᱫᱤ ᱠᱟᱛᱮ ᱵᱷᱩᱞ ᱵᱷᱨᱟᱱᱛᱤ ᱦᱩᱭᱩᱜ ᱠᱟᱱ ᱫᱚ, ᱠᱟᱛᱷᱟ ᱨᱮᱠᱚ ᱞᱟᱹᱭᱟ, ᱚᱠᱟ ᱥᱮᱱᱟᱜ ᱫᱟᱜ ᱚᱠᱟ ᱨᱮᱠᱚ ᱴᱷᱮᱞᱟᱣᱮᱫ ᱫᱚ, ᱢᱮᱱᱫᱚ ᱡᱟᱦᱟᱸ ᱨᱮ ᱵᱟᱭ ᱜᱟᱱᱚᱜᱼᱟ ᱥᱮ ᱵᱟᱝ ᱜᱟᱱᱚᱜ ᱡᱟᱭᱜᱟ ᱨᱮ ᱡᱚᱵᱚᱨ ᱛᱮ ᱚᱸᱰᱮ ᱠᱚ ᱴᱷᱮᱞᱟᱣ ᱠᱷᱟᱹᱲᱮᱜᱼᱟ᱾ ᱛᱚ ᱛᱤᱦᱤᱧ ᱚᱱᱟ ᱠᱚ ᱠᱟᱛᱷᱟ ᱫᱚ ᱯᱟᱞᱮᱱ ᱯᱮ ᱧᱮᱞ ᱟᱠᱟᱫ ᱜᱮᱭᱟ᱾ ᱛᱤᱦᱤᱧ ᱡᱟᱦᱟᱸ ᱠᱟᱛᱷᱟ ᱟᱵᱚ ᱫᱷᱚᱨᱚᱢ ᱫᱤᱭᱟᱹᱲᱟ ᱵᱷᱟᱜᱽᱵᱚᱛ ᱢᱩᱨᱢᱩ ᱡᱟᱦᱟᱸ ᱠᱟᱛᱷᱟ ᱠᱚᱭ ᱥᱚᱜ ᱥᱮᱴᱮᱡ ᱟᱠᱟᱫ ᱫᱚ, ᱡᱟᱦᱟᱸᱭ ᱞᱚᱵᱚ ᱦᱟᱸᱥᱫᱟ ᱟᱡ ᱫᱟᱹᱭ ᱟᱥᱟ ᱢᱩᱨᱢᱩ ᱤᱫᱤ ᱠᱟᱛᱮ, ᱩᱱᱤ ᱟᱥᱟ ᱢᱩᱨᱢᱩ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱥᱚᱵᱷᱟᱯᱚᱛᱤ ᱠᱟᱱ ᱠᱟᱨᱚᱱ ᱛᱮ ᱡᱟᱦᱟᱸ ᱠᱟᱛᱷᱟ ᱠᱚ ᱱᱩᱭ ᱵᱷᱟᱜᱽᱵᱚᱛ ᱢᱩᱨᱢᱩᱭ ᱨᱚᱲ ᱯᱟᱨᱚᱢᱮᱫ ᱫᱚ, ᱡᱟᱦᱟᱸ ᱠᱚᱫᱚ ᱱᱚᱣᱟ ᱫᱚᱨᱵᱟᱨ ᱨᱮ ᱥᱮᱸᱜᱮᱞ ᱚᱵᱷᱤᱡᱟᱱ ᱞᱮᱠᱟᱛᱮ ᱵᱟᱝ ᱥᱟᱢᱟᱝ ᱟᱠᱟᱱᱟ, ᱚᱸᱰᱮ ᱵᱮᱱᱟᱨ ᱵᱟᱝ ᱥᱟᱢᱟᱝ ᱟᱠᱟᱱᱟ, ᱥᱚᱵᱷᱟᱯᱚᱛᱤ, ᱯᱨᱮᱥᱤᱰᱮᱱᱴ, ᱥᱮᱠᱨᱮᱴᱟᱨᱤ ᱥᱮ ᱠᱟᱨᱡᱽᱠᱚᱨᱛᱟ ᱞᱮᱠᱟ ᱛᱮᱦᱚᱸ ᱵᱟᱝ ᱥᱟᱢᱟᱝ ᱟᱠᱟᱱᱟ ᱡᱟᱹᱱᱤᱡ᱾ ᱮᱱᱛᱮ ᱨᱮᱦᱚᱸ ᱱᱩᱭ ᱵᱷᱟᱜᱽᱵᱚᱛ ᱢᱩᱨᱢᱩ ᱪᱮᱫ ᱞᱮᱠᱟᱨᱮ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱪᱮᱛᱟᱱ ᱨᱮ ᱠᱟᱛᱷᱟ ᱟᱡ ᱥᱟᱢᱟᱝ ᱫᱟᱲᱮᱭᱟᱜ ᱠᱟᱱᱟᱭ? ᱟᱨ ᱡᱩᱫᱤ ᱥᱟᱠᱟᱢ ᱚᱲᱮᱡ ᱦᱩᱭ ᱠᱟᱛᱮ ᱩᱱᱤ ᱢᱟ ᱫᱚᱣᱟᱜ ᱢᱟᱱ ᱥᱚᱢᱢᱟᱱ ᱦᱟᱥᱟ ᱫᱷᱩᱲᱤ ᱨᱮ ᱢᱮᱥᱟᱭᱮᱱ ᱜᱮᱭᱟ, ᱛᱚᱵᱮ ᱱᱚᱣᱟ ᱨᱤᱱᱤᱡ ᱫᱟᱭ ᱫᱟᱭᱤᱛᱛᱚ ᱦᱩᱭᱩᱜᱼᱟᱭ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ᱾ ᱛᱚ ᱱᱚᱜᱼᱚᱭ ᱡᱟᱦᱟᱸᱭ ᱵᱷᱟᱜᱽᱵᱚᱛ ᱢᱩᱨᱢᱩᱣᱟᱜ ᱠᱟᱛᱷᱟ ᱯᱮ ᱟᱸᱡᱚᱢ ᱠᱮᱫ ᱛᱟᱵᱚᱱᱟ, ᱡᱮ ᱡᱩᱫᱤ ᱥᱟᱠᱟᱢ ᱚᱲᱮᱡ ᱱᱚᱰᱮ ᱡᱩᱫᱤ ᱦᱩᱭᱩᱜ ᱠᱟᱱᱟ, ᱮᱸᱰᱮᱠᱷᱟᱱ ᱫᱚ ᱚᱱᱟ ᱨᱮᱱ ᱢᱟᱥᱴᱟᱨ ᱢᱟᱭᱤᱱᱰ ᱥᱮ ᱫᱩᱥᱤᱫᱟᱨ ᱫᱚ ᱟᱥᱟ ᱢᱩᱨᱢᱩ ᱠᱟᱱᱟᱭ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱠᱟᱱᱟ ᱠᱚ ᱫᱩᱥᱤᱫᱟᱨ ᱫᱚ᱾ ᱛᱚ ᱱᱚᱣᱟ ᱠᱟᱛᱷᱟ ᱨᱮ ᱱᱚᱣᱟ ᱠᱟᱛᱷᱟ ᱩᱱᱤ ᱵᱷᱟᱜᱽᱵᱚᱛ ᱢᱩᱨᱢᱩᱭ ᱞᱟᱹᱭ ᱦᱚᱪᱚ ᱠᱮᱜᱼᱟ ᱡᱮ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱥᱚᱱᱢᱟᱱ ᱤᱡᱽᱡᱚᱛ ᱟᱵᱟᱫᱤ᱾ ᱱᱩᱭ ᱵᱷᱟᱜᱽᱵᱚᱛ ᱢᱩᱨᱢᱩ ᱫᱚ ᱡᱟᱦᱟᱸ ᱤᱡᱽᱡᱚᱛ ᱠᱟᱛᱷᱟ, ᱱᱚᱣᱟ ᱠᱟᱛᱷᱟᱭ ᱞᱟᱹᱭᱮᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱫᱚ ᱢᱩᱪᱟᱹᱫ ᱩᱛᱟᱹᱨᱚᱜᱼᱟ᱾ ᱟᱫᱚ ᱵᱷᱟᱜᱽᱵᱚᱛ ᱢᱩᱨᱢᱩ, ᱛᱤᱦᱤᱧ ᱟᱢᱤᱧ ᱠᱩᱠᱞᱤᱭᱮᱫ ᱢᱮᱭᱟ, ᱱᱚᱣᱟ ᱫᱚᱨᱵᱟᱨ ᱨᱮᱫᱚ ᱟᱹᱫᱤᱵᱟᱹᱥᱤ ᱥᱮᱸᱜᱮᱞ ᱚᱵᱷᱤᱭᱟᱱ ᱥᱟᱢᱟᱝ ᱞᱮᱱᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱚᱱᱟ ᱫᱚᱨᱵᱟᱨ ᱨᱮᱠᱚ ᱥᱮᱴᱮᱨ ᱞᱮᱱᱟ? ᱩᱱᱠᱩ ᱞᱮᱠᱟᱛᱮ, ᱥᱮᱸᱜᱮᱞ ᱚᱵᱷᱤᱡᱟᱱ ᱞᱮᱠᱟᱛᱮ ᱚᱱᱟ ᱫᱚᱨᱵᱟᱨ ᱦᱩᱭ ᱟᱠᱟᱱᱟ, ᱱᱚᱣᱟ ᱟᱢᱮᱢ ᱯᱨᱚᱢᱟᱱ ᱠᱮᱭᱟ, ᱯᱨᱩᱯᱷ ᱠᱮᱭᱟᱢ? ᱦᱩᱭ ᱫᱟᱲᱮᱭᱟᱜᱼᱟ ᱟᱥᱟ ᱢᱩᱨᱢᱩ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱢᱤᱫᱴᱤᱡ ᱯᱨᱮᱥᱤᱰᱮᱱᱴ ᱠᱟᱱᱟᱭ, ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱯᱨᱮᱥᱤᱰᱮᱱᱴ ᱞᱮᱠᱟᱛᱮ ᱚᱸᱰᱮ ᱠᱤ ᱠᱟᱛᱷᱟᱭ ᱥᱟᱢᱟᱝ ᱟᱠᱟᱫᱼᱟ? ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱟᱢᱮᱢ ᱫᱳᱥᱤᱫᱟᱨᱮ ᱠᱟᱱᱟ᱾ ᱟᱨ ᱱᱚᱣᱟ ᱤᱡᱽᱡᱚᱛ ᱠᱟᱛᱷᱟᱢ ᱢᱮᱱᱮᱫ ᱫᱚ, ᱚᱠᱟᱴᱟᱜ ᱤᱡᱽᱡᱚᱛᱮᱢ ᱵᱩᱡᱷᱟᱹᱣᱮᱜᱼᱟ? ᱟᱨᱮ ᱵᱷᱟᱜᱽᱵᱚᱛ ᱢᱩᱨᱢᱩ, ᱟᱢ ᱫᱚ ᱢᱟᱭᱠᱨᱳ ᱞᱮᱵᱮᱞ ᱨᱮᱱ ᱦᱚᱲ ᱠᱟᱱᱟᱢ᱾ ᱟᱢᱟᱜ ᱩᱭᱦᱟᱹᱨ ᱫᱚ ᱵᱟᱝ ᱥᱮᱬᱟᱣᱟ, ᱟᱢᱟᱜ ᱫᱚ ᱱᱤᱱᱟᱹᱜ ᱦᱩᱰᱤᱧᱟ᱾ ᱡᱟᱦᱟᱸ ᱦᱟᱥᱟ ᱠᱷᱟᱹᱛᱤᱨ, ᱡᱟᱦᱟᱸ ᱦᱟᱥᱟ ᱵᱟᱧᱪᱟᱣ ᱨᱮᱱᱟᱜ ᱥᱮᱸᱜᱮᱞ ᱚᱵᱷᱤᱡᱟᱱᱮ ᱞᱟᱹᱭᱮᱜᱼᱟᱭ, ᱱᱚᱣᱟ ᱴᱷᱟᱹᱣᱠᱟᱹᱭ ᱢᱮ, ᱪᱮᱫ ᱦᱟᱥᱟᱭ ᱞᱟᱹᱭᱮᱜᱼᱟ? ᱵᱷᱟᱥᱟ ᱠᱟᱛᱷᱟ ᱪᱮᱫ ᱮ ᱞᱟᱹᱭᱮᱜᱼᱟ? ᱫᱷᱚᱨᱚᱢ ᱠᱟᱛᱷᱟ ᱪᱮᱫ ᱮ ᱞᱟᱹᱭᱮᱜᱼᱟ? ᱢᱟᱱ ᱥᱚᱱᱢᱟᱱ ᱤᱡᱽᱡᱚᱛ ᱨᱮᱱᱟᱜ ᱠᱟᱛᱷᱟᱭ ᱞᱟᱹᱭᱮᱜᱼᱟ᱾ ᱠᱤᱪᱷᱩ ᱠᱤᱪᱷᱩ ᱤᱛᱤᱦᱟᱥ ᱫᱚ ᱜᱷᱟᱱᱴᱟᱭ ᱢᱮ᱾ ᱤᱡᱽᱡᱚᱛ ᱫᱚ ᱚᱠᱟᱴᱟᱜ ᱠᱚ ᱢᱮᱛᱟᱜᱼᱟ? ᱢᱟᱱ ᱥᱚᱱᱢᱟᱱ ᱠᱟᱛᱷᱟ ᱢᱤᱫᱴᱟᱝ ᱥᱟᱢᱟᱡᱤᱠ ᱞᱮᱠᱟᱛᱮ ᱱᱚᱣᱟᱭ ᱥᱟᱵ ᱨᱟᱠᱟᱵᱮᱜᱼᱟ᱾ ᱱᱚᱣᱟ ᱫᱚ ᱪᱮᱫ ᱠᱟᱛᱷᱟ ᱟᱹᱫᱤᱵᱟᱹᱥᱤ ᱥᱮᱸᱜᱮᱞ ᱚᱵᱷᱤᱭᱟᱱᱮ ᱨᱚᱲ ᱦᱚᱪᱚᱭᱮᱜᱼᱟ? ᱤᱛᱤᱦᱟᱥ ᱯᱟᱸᱡᱟᱭ ᱢᱮ᱾ ᱡᱟᱦᱟᱸᱭ ᱨᱮᱫᱚ ᱟᱢᱮᱨᱤᱠᱟ ᱫᱤᱥᱚᱢ ᱨᱮ ᱡᱟᱦᱟᱸ ᱞᱮᱠᱟ ᱱᱤᱜᱽᱨᱳ ᱟᱹᱫᱤᱵᱟᱹᱥᱤ ᱦᱚᱲ ᱠᱚ, ᱦᱮᱸᱫᱮ ᱦᱚᱲ ᱠᱚ ᱢᱟᱹᱱ ᱥᱚᱱᱢᱟᱱ ᱤᱡᱽᱡᱚᱛ ᱵᱟᱠᱚ ᱮᱢᱟ ᱠᱚ ᱠᱟᱱ ᱛᱟᱦᱮᱱᱟ, ᱩᱱᱠᱩ ᱯᱩᱲ ᱦᱟᱨᱛᱟ ᱦᱚᱲ ᱠᱚ᱾ ᱜᱟᱹᱰᱤ ᱨᱮᱢ ᱫᱮᱡᱚᱜ ᱨᱮᱦᱚᱸ ᱩᱱᱤ ᱢᱟᱱᱟ ᱢᱮᱭᱟᱭ, ᱥᱤᱴ ᱨᱮᱢ ᱫᱩᱲᱩᱵ ᱨᱮᱦᱚᱸ ᱩᱱᱤ ᱢᱟᱱᱟ ᱢᱮᱭᱟ᱾ ᱡᱟᱦᱟᱸ ᱜᱟᱹᱰᱤ ᱨᱮᱢ ᱫᱮᱡ ᱞᱮᱱᱠᱷᱟᱱ ᱚᱱᱟ ᱜᱟᱹᱰᱤ ᱨᱮ ᱥᱤᱴ ᱡᱩᱫᱤ ᱠᱷᱟᱹᱞᱤ ᱜᱮᱭᱟ, ᱚᱱᱟ ᱨᱮᱢ ᱫᱩᱲᱩᱵᱼᱟ, ᱢᱮᱱᱠᱷᱟᱱ ᱯᱩᱲ ᱦᱟᱨᱛᱟ ᱦᱚᱲ ᱦᱮᱡ ᱞᱮᱱᱠᱷᱟᱡ ᱩᱱᱤ ᱟᱲᱟᱜ ᱦᱩᱭᱩᱜ ᱛᱮ ᱦᱩᱭᱩᱜᱼᱟ᱾ ᱢᱤᱫᱴᱟᱝ ᱡᱟᱹᱛᱤᱭᱟᱜ ᱤᱡᱽᱡᱚᱛ, ᱢᱟᱱ ᱥᱚᱱᱢᱟᱱ ᱨᱮᱱᱟᱜ ᱠᱟᱛᱷᱟ ᱱᱚᱰᱮ ᱫᱚ ᱨᱚᱲᱚᱜ ᱠᱟᱱᱟ᱾ ᱛᱚ ᱜᱟᱛᱮ ᱠᱚ, ᱱᱩᱭ ᱵᱷᱟᱜᱽᱵᱚᱛ ᱢᱩᱨᱢᱩ ᱢᱤᱫᱴᱤᱡ ᱵᱚᱠᱟ ᱵᱟᱸᱫᱚᱨ ᱠᱟᱱᱟᱭ᱾ ᱛᱤᱦᱤᱧ ᱚᱠᱟ ᱢᱟᱱ ᱥᱚᱱᱢᱟᱱ ᱤᱡᱽᱡᱚᱛ ᱨᱮᱱᱟᱜ ᱠᱟᱛᱷᱟ ᱥᱮᱸᱜᱮᱞ ᱚᱵᱷᱤᱭᱟᱱᱮ ᱞᱟᱹᱭᱮᱜᱼᱟᱭ, ᱱᱚᱣᱟ ᱫᱚ ᱟᱡ ᱢᱟ ᱢᱟᱭᱠᱨᱳ ᱞᱮᱵᱮᱞ ᱨᱮᱱᱟᱜ ᱵᱚᱦᱚᱜ ᱠᱟᱱ ᱛᱟᱭᱟ, ᱦᱩᱰᱤᱧ ᱵᱚᱦᱚᱜ ᱛᱮ ᱦᱩᱰᱤᱧᱮ ᱩᱭᱦᱟᱹᱨᱮᱜᱼᱟᱭ᱾ ᱱᱩᱭ ᱴᱷᱮᱡ ᱫᱚ ᱥᱮᱬᱟ ᱩᱭᱦᱟᱹᱨ, ᱥᱮᱬᱟ ᱵᱤᱪᱟᱹᱨ ᱞᱟᱹᱜᱤᱫ ᱫᱚ ᱵᱟᱭ ᱠᱩᱨᱩᱢᱩᱴᱩᱭᱟ᱾ ᱟᱨ ᱱᱩᱭ ᱵᱚ ᱵᱟᱲᱟᱭ ᱜᱮᱭᱟ, ᱟᱹᱫᱤᱵᱟᱹᱥᱤ ᱥᱮᱸᱜᱮᱞ ᱚᱵᱷᱤᱭᱟᱱ ᱦᱟᱨ ᱫᱤᱱ ᱜᱮ ᱱᱩᱭ ᱫᱚ ᱦᱤᱨᱠᱷᱟᱹᱣᱟᱜᱼᱟᱭ, ᱦᱟᱨ ᱫᱤᱱ ᱜᱮ ᱱᱩᱭ ᱫᱚᱭ ᱵᱤᱨᱳᱫᱷᱟᱜᱼᱟ, ᱨᱟᱹᱜᱤᱜᱼᱟᱭ᱾ ᱚᱱᱟ ᱢᱮᱱᱛᱮ ᱛᱤᱦᱤᱧ ᱯᱟᱞᱮᱱ ᱚᱠᱟ ᱥᱮᱫ ᱠᱷᱚᱱᱟᱜ ᱚᱠᱟᱭ ᱵᱟᱲᱟᱭ ᱜᱚᱫ ᱠᱟᱫᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱯᱨᱮᱥᱤᱰᱮᱱᱴ ᱠᱟᱱᱟᱭ ᱱᱩᱭ ᱟᱥᱟ ᱢᱩᱨᱢᱩ ᱫᱚ᱾ ᱟᱨ ᱚᱱᱟᱛᱮ ᱱᱩᱭ ᱯᱩᱨᱟᱹ ᱡᱳᱨ ᱠᱚᱫᱚᱢ ᱛᱮ ᱪᱷᱩᱴᱟᱹᱣ ᱟᱠᱟᱱᱟ ᱡᱮ ᱢᱟᱫᱷᱚ ᱢᱟᱹᱭ ᱞᱚᱵᱚ ᱦᱟᱸᱥᱫᱟᱜ ᱮ ᱫᱚᱦᱚᱭ ᱢᱟ, ᱱᱚᱣᱟ ᱨᱮ ᱪᱷᱟᱯᱟᱰᱟ ᱟᱞᱚ ᱦᱩᱭᱩᱜ ᱢᱟ, ᱥᱟᱠᱟᱢ ᱚᱲᱮᱡ ᱟᱞᱚ ᱦᱩᱭᱩᱜ ᱢᱟ᱾ ᱢᱮᱱᱠᱷᱟᱱ ᱟᱵᱚ ᱦᱚᱸ ᱵᱟᱵᱚ ᱪᱟᱹᱭᱮᱜᱼᱟ ᱡᱮ ᱱᱩᱠᱤᱱᱟᱜ ᱡᱟᱦᱟᱸ ᱡᱩᱨᱤ ᱡᱩᱛᱟᱹ ᱥᱟᱹᱜᱟᱹᱭ ᱛᱟᱦᱮᱸ ᱠᱟᱱ ᱛᱟᱹᱠᱤᱱᱟ, ᱱᱚᱣᱟ ᱪᱷᱟᱯᱟᱰᱟᱜ ᱢᱟ, ᱱᱚᱣᱟ ᱥᱟᱠᱟᱢ ᱚᱲᱮᱡ ᱦᱩᱭᱩᱜ ᱢᱟ᱾ ᱢᱮᱱᱠᱷᱟᱱ ᱥᱟᱠᱟᱢ ᱚᱲᱮᱡ ᱦᱩᱭᱩᱜᱼᱟ ᱥᱮ ᱥᱛᱨᱤ ᱯᱩᱨᱩᱥ ᱞᱮᱠᱟ ᱠᱤᱱ ᱛᱟᱦᱮᱱᱟ, ᱱᱚᱣᱟ ᱫᱚ ᱟᱹᱠᱤᱱ ᱴᱷᱮᱡ ᱢᱮᱴᱟᱨ ᱠᱟᱱᱟ, ᱟᱹᱠᱤᱱ ᱴᱷᱮᱡ ᱵᱩᱡᱷᱟᱹᱣ ᱨᱮᱱᱟᱜ ᱡᱤᱱᱤᱥ ᱠᱟᱱᱟ᱾ ᱤᱧ ᱟᱨ ᱟᱢ ᱟᱨ ᱟᱯᱮ ᱢᱮᱱ ᱠᱟᱛᱮ ᱫᱚ ᱵᱟᱭ ᱦᱩᱭᱩᱜᱼᱟ᱾ ᱢᱮᱱᱠᱷᱟᱱ ᱞᱚᱵᱚ ᱦᱟᱸᱥᱫᱟᱜ ᱡᱩᱫᱤ ᱞᱟᱹᱭᱟᱭ, "ᱵᱟᱹᱧ ᱫᱚᱦᱚᱭᱮᱭᱟ", ᱵᱟᱹᱧ ᱫᱚᱦᱚ ᱨᱮᱱᱟᱜ ᱠᱟᱨᱚᱱ ᱛᱚ ᱫᱚᱨᱥᱟᱣ ᱦᱩᱭᱩᱜ ᱛᱟᱭᱟ᱾ ᱠᱟᱨᱚᱱ ᱵᱟᱭ ᱩᱫᱩᱜ ᱫᱟᱲᱮᱭᱟᱜ ᱠᱷᱟᱱ, ᱮᱸᱰᱮᱠᱷᱟᱱ ᱫᱚᱦᱚ ᱛᱮᱜᱮ ᱞᱟᱜᱟᱣ ᱮᱭᱟ᱾ ᱚᱱᱠᱟᱜᱮ ᱢᱟᱫᱷᱚ ᱢᱟᱹᱭ ᱡᱩᱫᱤ ᱢᱮᱱᱟᱹᱧ ᱛᱟᱦᱮᱱᱟ, ᱛᱟᱦᱮᱱ ᱠᱷᱟᱱ 10 ᱵᱚᱪᱷᱚᱨ ᱢᱟᱲᱟᱝ ᱨᱮ ᱪᱮᱫ ᱞᱮᱠᱟᱨᱮ ᱟᱡ ᱚᱸᱰᱮ ᱠᱷᱚᱱᱟᱜ ᱪᱷᱩᱰᱟᱹᱨ ᱦᱮᱡ ᱟᱠᱟᱱᱟᱭ ᱥᱮ ᱡᱟᱢᱟᱭ ᱠᱷᱚᱱᱟᱜ ᱥᱟᱺᱜᱤᱧ ᱨᱮ ᱢᱮᱱᱟᱭᱟ? 10 ᱵᱚᱪᱷᱚᱨ ᱵᱷᱤᱛᱤᱨ ᱨᱮ ᱪᱮᱫᱟᱜ ᱟᱠᱚ ᱩᱱᱤ ᱡᱟᱢᱟᱭ ᱵᱟᱠᱷᱨᱟᱛᱮ, ᱞᱚᱵᱚ ᱦᱟᱸᱥᱫᱟᱜ ᱵᱟᱠᱷᱨᱟᱛᱮ ᱵᱟᱠᱚ ᱫᱩᱯᱲᱩᱵ ᱟᱠᱟᱱᱟ? ᱪᱮᱫ ᱨᱮᱱᱟᱜ ᱮᱴᱠᱮᱴᱚᱬᱮ ᱠᱟᱨᱚᱱ ᱛᱮ ᱞᱚᱵᱚ ᱦᱟᱸᱥᱫᱟᱜ ᱠᱷᱚᱱᱟᱜ ᱱᱩᱭ ᱥᱟᱺᱜᱤᱧ ᱨᱮ ᱢᱮᱱᱟᱭᱟ? ᱱᱚᱣᱟ ᱦᱚᱸᱛᱚ ᱫᱤᱥᱚᱢ ᱦᱚᱲ ᱠᱚ ᱥᱚᱜ ᱥᱮᱴᱮᱡᱟ᱾ ᱡᱟᱦᱟᱸᱭ ᱢᱟᱹᱡᱷᱤ ᱯᱟᱨᱜᱟᱱᱟ ᱠᱚ ᱫᱚᱨᱵᱟᱨ ᱨᱮᱠᱚ ᱛᱟᱦᱮᱱᱟ, ᱛᱚᱵᱮ ᱮᱱᱟᱝ ᱠᱟᱛᱷᱟ ᱛᱩᱞᱟᱹ ᱡᱩᱠᱷᱟᱹ ᱠᱟᱛᱮ, ᱵᱟᱱᱟᱨ ᱥᱮᱫ ᱟᱹᱭᱞᱟᱹ ᱯᱟᱹᱭᱞᱟᱹ ᱠᱟᱛᱮ ᱢᱟᱹᱡᱷᱤ ᱯᱟᱨᱜᱟᱱᱟ ᱠᱚ ᱚᱱᱟ ᱠᱚ ᱯᱷᱚᱭᱥᱚᱞᱟᱭᱟ᱾ ᱢᱮᱱᱠᱷᱟᱱ ᱱᱚᱰᱮ ᱫᱷᱚᱨᱚᱢ ᱫᱤᱭᱟᱹᱲᱮ ᱵᱷᱟᱜᱽᱵᱚᱛ ᱢᱩᱨᱢᱩ ᱫᱚ ᱚᱲᱟᱜ ᱨᱮ ᱮᱰᱷᱮ ᱠᱟᱛᱮᱫ ᱜᱮ ᱱᱩᱭᱮ ᱯᱩᱨᱟᱹᱭ ᱯᱷᱚᱭᱥᱞᱟ ᱜᱚᱫ ᱠᱟᱫᱟ᱾ ᱢᱟᱥᱴᱟᱨ ᱢᱟᱭᱤᱱᱰ ᱫᱚ ᱟᱥᱟ ᱢᱩᱨᱢᱩᱭ ᱪᱟᱞᱟᱣᱮᱜᱼᱟ᱾ ᱦᱮᱸᱫᱟᱭᱟ ᱫᱷᱚᱫᱨᱚ, ᱛᱤᱦᱤᱧ ᱡᱩᱫᱤ ᱞᱚᱵᱚ ᱦᱟᱸᱥᱫᱟ ᱟᱡ ᱨᱮᱱ ᱢᱟᱱᱫᱷᱚ ᱢᱟᱹᱭ ᱥᱟᱞᱟᱜ ᱡᱩᱨᱤ ᱡᱚᱛᱟ ᱥᱟᱹᱜᱟᱹᱭ, ᱥᱩᱞᱩᱠ ᱥᱟᱹᱜᱟᱹᱭ ᱨᱮ ᱛᱟᱦᱮᱸ ᱨᱮᱱᱟᱜ ᱜᱮ ᱤᱪᱪᱷᱟ ᱛᱟᱭ ᱛᱟᱦᱮᱸ ᱠᱚᱜᱼᱟ, ᱮᱸᱰᱮᱠᱷᱟᱱ ᱛᱤᱦᱤᱧ ᱪᱮᱫᱟᱜ 10 ᱵᱚᱪᱷᱚᱨ ᱟᱡ ᱠᱷᱚᱡ ᱥᱟᱺᱜᱤᱧ ᱨᱮ ᱢᱮᱱᱟᱭᱟ? ᱪᱮᱫᱟᱜ ᱵᱟᱭ ᱥᱮᱱ ᱟᱠᱟᱱᱟ? ᱛᱚ ᱱᱩᱭ ᱟᱥᱟ ᱢᱩᱨᱢᱩᱭ ᱢᱟᱱᱟ ᱞᱮᱠᱷᱟᱡ ᱜᱮ ᱢᱟᱱᱟ? ᱛᱚ ᱚᱱᱟᱛᱤᱧ ᱢᱮᱱᱟ, ᱱᱩᱭ ᱵᱷᱟᱜᱽᱵᱚᱛ ᱢᱩᱨᱢᱩ ᱫᱚ ᱢᱤᱫ ᱛᱚᱨᱯᱷᱟᱭ ᱵᱤᱪᱟᱹᱨ ᱠᱟᱱᱟ, ᱢᱤᱫ ᱛᱚᱨᱯᱷᱟᱭ ᱧᱮᱞᱮᱜᱼᱟ᱾ ᱟᱨ ᱱᱚᱣᱟ ᱧᱮᱞ ᱨᱮᱱᱟᱜ ᱠᱟᱨᱚᱱ ᱫᱚ ᱦᱩᱭᱩᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱵᱤᱨᱳᱫᱷᱤ ᱠᱟᱱᱟᱭ᱾ ᱱᱩᱭ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱮᱱ ᱵᱤᱨᱳᱫᱷᱤ ᱠᱟᱱᱟᱭ᱾ ᱛᱚ ᱚᱱᱟ ᱞᱮᱠᱟᱛᱤᱧ ᱢᱮᱱᱟ, ᱛᱤᱦᱤᱧ ᱫᱚᱥᱟᱨ ᱡᱟᱦᱟᱸ ᱵᱷᱟᱜᱽᱵᱚᱛ ᱢᱩᱨᱢᱩ ᱡᱟᱦᱟᱸ ᱡᱮᱨᱮᱫ ᱠᱟᱛᱮᱫ ᱵᱮᱨᱮᱫ ᱨᱮᱱᱟᱜ ᱵᱤᱥᱞᱮᱥᱚᱱ ᱟᱠᱟᱫᱟᱭ, ᱡᱟᱦᱟᱸ ᱫᱚᱭ ᱯᱷᱤᱫᱽᱞᱤ ᱟᱠᱟᱫᱼᱟ, ᱡᱟᱦᱟᱸ ᱠᱟᱛᱷᱟ, ᱱᱚᱣᱟ ᱯᱩᱨᱟᱹ ᱜᱟᱞᱟᱛ ᱥᱮᱫ ᱮ ᱯᱷᱤᱫᱽᱞᱤ ᱟᱠᱟᱫᱼᱟ, ᱜᱟᱞᱟᱛ ᱮ ᱨᱚᱲ ᱟᱠᱟᱫᱼᱟ᱾ ᱛᱚ ᱱᱩᱭ ᱫᱚ ᱯᱟᱞᱮᱱ ᱯᱩᱨᱟᱱᱟ ᱡᱟᱢᱟᱱᱟ ᱨᱮᱱ ᱦᱟᱺᱰᱤ ᱵᱷᱟᱹᱴᱤ ᱥᱚᱞᱚᱝ ᱟᱠᱟᱱ ᱠᱟᱨᱚᱱ ᱛᱮ ᱱᱩᱭᱟᱜ ᱵᱚᱦᱚᱜ ᱨᱮᱫᱚ ᱯᱷᱤᱭᱩᱡᱽ ᱠᱟᱱ ᱛᱟᱭᱟ᱾ ᱱᱩᱱᱟᱹᱜ ᱠᱮᱴᱮᱡ ᱟᱭᱟᱜ ᱵᱤᱪᱟᱹᱨ ᱵᱟᱹᱱᱩᱜ ᱛᱟᱭᱟ ᱡᱮ ᱡᱮᱨᱮᱫ ᱠᱟᱛᱮᱫ ᱵᱮᱨᱮᱫ ᱨᱮᱱᱟᱜ ᱢᱚᱛᱞᱚᱵ ᱫᱚ ᱪᱮᱫᱟᱜ? ᱦᱮᱸᱫᱟᱭᱟ, ᱟᱢ ᱢᱟ ᱥᱩᱠᱨᱤ ᱜᱚᱡ ᱠᱟᱛᱮ ᱡᱮᱨᱮᱫ ᱨᱮᱱᱟᱜ ᱮᱢ ᱢᱮᱱᱮ, ᱛᱚ ᱩᱱᱤ ᱥᱩᱠᱨᱤ ᱜᱚᱡ ᱠᱟᱛᱮᱢ ᱡᱮᱨᱮᱫ ᱟᱭ ᱠᱷᱟᱡ ᱨᱚᱜ ᱟᱭ, ᱨᱚᱸᱜᱚᱜ ᱟᱭ, ᱟᱫᱚ ᱩᱱᱤ ᱠᱤ ᱵᱮᱨᱮᱫᱟ? ᱛᱚ ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱢᱟᱹᱡᱷᱤ ᱯᱟᱨᱜᱟᱱᱟ ᱡᱮᱨᱮᱫ ᱠᱟᱛᱮ ᱵᱮᱨᱮᱫ ᱨᱮᱱᱟᱜ ᱱᱟᱨᱟ ᱠᱚ ᱞᱟᱜᱟᱣ ᱞᱮᱜᱼᱟ᱾ ᱩᱱᱠᱩ ᱧᱩᱛᱩᱢ ᱛᱮ ᱯᱩᱛᱞᱟᱹ ᱠᱚ ᱡᱮᱨᱮᱫ ᱞᱮᱜᱼᱟ᱾ ᱭᱟ, ᱯᱩᱛᱞᱟᱹ ᱨᱟᱯᱟᱜ ᱛᱮ ᱚᱠᱚᱭᱴᱟᱜ ᱢᱟᱹᱡᱷᱤ ᱯᱟᱨᱜᱟᱱᱟ ᱠᱚ ᱜᱚᱡ ᱫᱷᱟᱹᱛᱤᱲ ᱮᱱᱟ? ᱛᱤᱦᱤᱧ ᱡᱷᱟᱲᱠᱷᱚᱸᱰ ᱥᱚᱨᱠᱟᱨ ᱟᱨ 28ᱴᱤ MLA, ᱟᱹᱫᱤᱵᱟᱹᱥᱤ MLA, ᱱᱩᱠᱩᱣᱟᱜ ᱯᱩᱛᱞᱟᱹ ᱠᱚ ᱫᱚᱦᱚᱱᱮᱜᱼᱟ᱾ ᱩᱠᱩᱨ ᱱᱤᱛᱚᱜ ᱡᱷᱟᱲᱠᱷᱚᱸᱰ CM ᱵᱟᱭ ᱜᱩᱡᱩᱜ ᱠᱟᱱᱟ, 28ᱴᱤ MLA ᱵᱟᱠᱚ ᱜᱩᱡᱩᱜ ᱠᱟᱱᱟ᱾ ᱟᱨᱚ ᱮᱴᱟᱜ ᱮᱴᱟᱜ ᱥᱴᱮᱴ ᱨᱮ ᱟᱭᱢᱟ ᱨᱟᱡᱽᱱᱳᱭᱛᱤᱠ ᱥᱚᱝᱜᱚᱴᱷᱚᱱ ᱛᱟᱞᱟᱛᱮ ᱯᱩᱛᱞᱟᱹ ᱡᱮᱨᱮᱫ ᱦᱩᱭᱩᱜᱼᱟ᱾ ᱛᱚ ᱩᱱᱠᱩ ᱠᱚ ᱡᱟᱦᱟᱸᱭ ᱠᱚ ᱡᱮᱨᱮᱫᱮᱫ ᱠᱚᱣᱟ, ᱢᱩᱡ ᱜᱮᱨ ᱞᱮᱠᱟ ᱦᱚᱸ ᱵᱟᱝ ᱦᱟᱹᱥᱩᱭᱮᱫ ᱠᱚᱫᱚ᱾ ᱛᱚ ᱱᱩᱱᱟᱹᱜ ᱱᱩᱭ ᱵᱚᱠᱟ ᱵᱟᱸᱫᱚᱨ ᱠᱟᱱᱟᱭ, ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱱᱟᱨᱟ ᱡᱮᱨᱮᱫ ᱠᱟᱛᱮ ᱵᱮᱨᱮᱫ ᱨᱮᱱᱟᱜ ᱱᱚᱣᱟ ᱠᱟᱛᱷᱟ ᱵᱤᱜᱽᱲᱟᱹᱣ ᱞᱟᱹᱜᱤᱫ, ᱵᱤᱵᱷᱨᱟᱱᱛᱤ ᱞᱟᱹᱜᱤᱫ, ᱩᱞᱴᱟᱹ ᱥᱮᱫ ᱟᱡ ᱞᱮᱠᱟᱱ ᱢᱩᱨᱩᱠ ᱢᱟᱛᱟᱞ ᱵᱚᱠᱟ ᱥᱟᱯᱷᱟ ᱦᱚᱲ ᱠᱚ ᱰᱟᱨᱦᱟᱣ ᱠᱚ ᱞᱟᱹᱜᱤᱫ ᱱᱚᱝᱠᱟᱱᱟᱜ ᱵᱤᱪᱟᱹᱨ ᱛᱟᱭ᱾ ᱟᱨᱚᱭ ᱢᱮᱱ ᱮᱫᱟ, ᱡᱮᱨᱮᱫ ᱠᱟᱛᱮ ᱵᱮᱨᱮᱫ, ᱡᱮᱨᱮᱫ ᱞᱮᱱᱠᱷᱟᱱ, ᱜᱚᱡ ᱞᱮᱱᱠᱷᱟᱱ ᱟᱨᱦᱚᱸᱭ ᱵᱮᱨᱮᱫᱼᱟ? ᱭᱟ, ᱚᱠᱟ ᱴᱷᱮᱡ ᱠᱚ ᱡᱮᱨᱮᱫ ᱠᱟᱛᱮ ᱠᱚ ᱵᱮᱨᱮᱫ ᱜᱚᱡ ᱠᱮᱫ ᱠᱚᱣᱟ? ᱵᱟᱲᱟᱭᱟᱢ ᱥᱮ ᱵᱟᱝ ᱵᱟᱲᱟᱭᱟ? ᱯᱩᱛᱞᱟᱹ ᱡᱮᱨᱮᱫ ᱠᱟᱛᱮ ᱦᱚᱲ ᱠᱚ ᱜᱚᱡᱚᱜᱼᱟ? ᱟᱢ ᱚᱱᱫᱷᱚ ᱵᱷᱚᱠᱛᱚ, ᱡᱩᱫᱤ ᱱᱚᱣᱟ ᱟᱢ ᱥᱟᱹᱨᱤᱭᱟᱜ ᱠᱟᱱ ᱛᱟᱢᱟ, ᱯᱩᱛᱞᱟᱹ ᱡᱮᱨᱮᱫ ᱛᱮ ᱦᱚᱲ ᱠᱚ ᱜᱚᱡᱚᱜᱼᱟ, ᱮᱸᱰᱮᱠᱷᱟᱱ ᱯᱨᱩᱯᱷ ᱠᱟᱛᱮ ᱫᱮᱠᱷᱟᱣ ᱢᱮᱥᱮ ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱢᱟᱹᱡᱷᱤ ᱯᱟᱨᱜᱟᱱᱟ ᱠᱚ ᱡᱮᱨᱮᱫ ᱠᱟᱛᱮ ᱠᱚ ᱵᱮᱨᱮᱫ ᱠᱮᱫ ᱠᱚᱣᱟ᱾ ᱵᱟᱠᱚ ᱵᱮᱨᱮᱫ ᱟᱠᱟᱱᱟ, ᱢᱮᱱᱠᱷᱟᱱ ᱡᱮᱨᱮᱫ ᱠᱟᱛᱮ ᱠᱚ ᱜᱚᱡ ᱠᱮᱫ ᱠᱚᱣᱟ, ᱱᱚᱣᱟ ᱨᱮᱱᱟᱜ ᱯᱨᱩᱯᱷ ᱫᱮᱠᱷᱟᱣ ᱢᱮᱥᱮ᱾ ᱛᱚ ᱱᱚᱜᱼᱚ ᱱᱚᱝᱠᱟᱱ ᱚᱱᱫᱷᱚ ᱵᱷᱚᱠᱛᱚ ᱠᱟᱱᱟᱭ ᱱᱩᱭ ᱵᱷᱟᱜᱽᱵᱚᱛ ᱢᱩᱨᱢᱩ, ᱡᱟᱦᱟᱸ ᱨᱮᱫᱚ ᱟᱡ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱟᱜ ᱯᱩᱨᱟᱹᱯᱩᱨᱤ ᱵᱚᱱ ᱢᱮᱱ ᱫᱟᱲᱮᱭᱟᱜᱼᱟ ᱜᱷᱳᱨ ᱵᱤᱨᱳᱫᱷᱤ ᱠᱟᱱᱟᱭ᱾ ᱟᱨ ᱱᱚᱣᱟ ᱠᱟᱨᱚᱱ ᱛᱮᱜᱮ ᱛᱤᱦᱤᱧ ᱟᱥᱟ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱪᱮᱛᱟᱱ ᱨᱮ ᱞᱚᱵᱚ ᱦᱟᱸᱥᱫᱟ ᱥᱟᱠᱟᱢ ᱚᱲᱮᱡ ᱫᱚᱨᱵᱟᱨ ᱨᱮᱱᱟᱜ ᱠᱟᱛᱷᱟ ᱛᱟᱞᱟᱛᱮ ᱦᱩᱠᱟᱹ ᱯᱟᱥᱠᱟᱭᱮᱫᱼᱟᱭ᱾ ᱭᱟ, ᱱᱚᱣᱟ ᱦᱩᱠᱟᱹ ᱯᱟᱥᱠᱟ ᱫᱚ ᱟᱢᱟᱜ ᱚᱲᱟᱜ ᱨᱮᱜᱮ ᱯᱟᱥᱠᱟᱭ ᱢᱮ, ᱚᱲᱟᱜ ᱜᱮ ᱜᱟᱰᱟᱜ ᱛᱟᱢᱟ᱾ ᱞᱮᱠᱤᱱ ᱱᱚᱝᱠᱟ ᱯᱟᱥᱠᱟ ᱛᱮᱫᱚ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱵᱟᱢ ᱫᱟᱵᱟᱣ ᱫᱟᱲᱮᱭᱟᱜᱼᱟ᱾ ᱛᱚ ᱛᱤᱦᱤᱧ ᱦᱟᱥᱟ ᱟᱨ ᱵᱷᱟᱥᱟ ᱟᱨ ᱫᱷᱚᱨᱚᱢ, ᱢᱟᱱ ᱥᱚᱱᱢᱟᱱ, ᱤᱡᱽᱡᱚᱛ ᱟᱵᱟᱫᱤ ᱞᱟᱹᱜᱤᱫ ᱦᱟᱨ ᱫᱤᱱᱮ ᱠᱟᱹᱢᱤ ᱠᱟᱱᱟ ᱟᱨ ᱠᱟᱹᱢᱤᱭᱟ᱾ ᱵᱟᱭ ᱡᱤᱛᱠᱟᱹᱨ ᱫᱟᱲᱮᱭᱟᱜᱼᱟ, ᱱᱚᱣᱟ ᱫᱚ ᱟᱞᱟᱜᱽ ᱠᱟᱛᱷᱟ᱾ ᱥᱚᱢᱟᱡᱽ ᱮ ᱜᱚᱲᱚᱣᱟᱭ ᱠᱷᱟᱡ ᱱᱤᱥᱪᱚᱭ 100% ᱮ ᱡᱤᱛᱠᱟᱹᱨᱟ᱾ ᱠᱟᱨᱚᱱ ᱥᱚᱢᱟᱡᱽ ᱜᱮ ᱱᱤᱛ ᱵᱟᱭ ᱠᱷᱚᱡᱚᱜ ᱠᱟᱱᱟ ᱦᱟᱥᱟ ᱵᱟᱧᱪᱟᱜ ᱢᱟ᱾ ᱚᱠᱟ ᱦᱟᱥᱟ ᱵᱟᱧᱪᱟᱜ ᱠᱟᱛᱷᱟᱭ ᱞᱟᱹᱭᱮᱜᱼᱟ, ᱱᱚᱣᱟ ᱦᱚᱸ ᱵᱤᱪᱟᱹᱨ ᱠᱟᱛᱮ ᱧᱮᱞ ᱢᱮ᱾ ᱟᱨ ᱵᱟᱠᱷᱟᱱ ᱢᱮᱱᱟ, ᱤᱧ ᱢᱟᱨᱟᱝᱵᱟ ᱦᱟᱥᱟ ᱠᱚ ᱨᱮᱡ ᱠᱮᱫᱮᱭᱟ, ᱤᱧ ᱦᱚᱯᱚᱱᱵᱟ ᱦᱟᱥᱟ ᱠᱚ ᱨᱮᱡ ᱠᱮᱫᱮᱭᱟ, ᱩᱠᱩᱨᱤᱭᱟᱹ ᱠᱚ ᱜᱚᱲᱚ ᱞᱮᱱᱟ ᱥᱮᱸᱜᱮᱞ᱾ ᱚᱠᱟ ᱦᱟᱥᱟ ᱠᱟᱛᱷᱟᱭ ᱞᱟᱹᱭᱮᱜᱼᱟ, ᱚᱱᱟ ᱵᱤᱪᱟᱹᱨ ᱢᱮ᱾ ᱫᱷᱚᱨᱚᱢ ᱵᱟᱧᱪᱟᱣ ᱨᱮᱱᱟᱜ ᱠᱟᱛᱷᱟ ᱞᱟᱹᱭ ᱢᱮ, ᱚᱱᱟ ᱦᱚᱸ ᱢᱟᱲᱟᱝ ᱛᱮ ᱧᱮᱞ ᱢᱮ᱾ ᱵᱟᱝᱠᱷᱟᱱ ᱢᱮᱱᱟ, ᱟᱞᱮ ᱞᱮ ᱡᱟᱦᱮᱨ ᱨᱮᱞᱮ ᱵᱚᱸᱜᱟᱜ ᱠᱟᱱᱟ, ᱴᱚᱞᱟ ᱦᱚᱲ ᱦᱚᱸ ᱡᱟᱦᱮᱨ ᱨᱮᱠᱚ ᱵᱚᱸᱜᱟᱜ ᱠᱟᱱᱟ, ᱩᱱᱠᱩᱣᱟᱜ ᱫᱷᱚᱨᱚᱢ ᱴᱷᱤᱠ ᱜᱮᱭᱟ᱾ ᱚᱠᱟ ᱫᱷᱚᱨᱚᱢ ᱵᱟᱧᱪᱟᱣ ᱠᱟᱛᱷᱟᱭ ᱞᱟᱹᱭᱮᱜᱼᱟ, ᱪᱮᱫ ᱞᱮᱠᱟᱱᱟᱜ ᱵᱟᱧᱪᱟᱣ ᱠᱟᱛᱷᱟᱭ ᱞᱟᱹᱭᱮᱜᱼᱟ, ᱚᱱᱟ ᱵᱤᱪᱟᱹᱨ ᱢᱮ᱾ ᱛᱚ ᱵᱷᱟᱜᱽᱵᱚᱛ ᱢᱩᱨᱢᱩ ᱱᱤᱱᱟᱹᱜ ᱜᱮᱵᱚ ᱢᱮᱛᱟᱭ ᱠᱟᱱᱟ ᱡᱮ ᱛᱤᱦᱤᱧ ᱞᱚᱵᱚ ᱦᱟᱸᱥᱫᱟ ᱟᱨ ᱢᱟᱫᱚ ᱦᱟᱸᱥᱫᱟ ᱪᱮᱛᱟᱱ ᱨᱮ ᱡᱟᱦᱟᱸ ᱮᱴᱠᱮᱴᱚᱬᱮ ᱦᱩᱭ ᱟᱠᱟᱱᱟ, ᱡᱟᱦᱟᱸ 10 ᱥᱮᱨᱢᱟ ᱥᱟᱹᱜᱟᱹᱭ ᱠᱷᱚᱱᱟᱜ, ᱥᱩᱨ ᱥᱟᱹᱜᱟᱹᱭ ᱠᱷᱚᱱᱟᱜ ᱯᱷᱟᱨᱟᱠ ᱨᱮᱠᱤᱱ ᱪᱷᱤᱴᱠᱟᱹᱣ ᱟᱠᱟᱱᱟ, ᱚᱱᱟ ᱫᱚ ᱟᱹᱠᱤᱱᱟᱜ ᱵᱤᱪᱟᱹᱨ ᱛᱮ, ᱡᱟᱦᱟᱸ ᱫᱚ ᱞᱚᱵᱚ ᱦᱟᱸᱥᱫᱟ ᱟᱨ ᱢᱟᱫᱷᱚ ᱦᱟᱸᱥᱫᱟ ᱟᱹᱠᱤᱱᱟᱜ ᱥᱟᱹᱜᱟᱹᱭ ᱛᱟᱞᱟᱨᱮ ᱡᱟᱦᱟᱸ ᱮᱴᱠᱮᱴᱚᱬᱮ ᱥᱤᱨᱡᱟᱹᱣ ᱟᱠᱟᱱᱟ, ᱱᱚᱣᱟ ᱫᱚ ᱢᱟᱹᱡᱷᱤ ᱯᱟᱨᱜᱟᱱᱟ ᱠᱚ ᱵᱩᱜᱤ ᱵᱟᱹᱲᱤᱡ ᱛᱩᱞᱟᱹ ᱡᱚᱠᱷᱟ ᱠᱟᱛᱮ, ᱛᱩᱞᱟᱹ ᱯᱷᱟᱭᱞᱟᱹ ᱠᱟᱛᱮ ᱩᱱᱠᱩ ᱠᱚ ᱵᱤᱪᱟᱹᱨᱟ᱾ ᱟᱨ ᱵᱟᱨ ᱦᱚᱲ ᱛᱟᱞᱟᱨᱮ ᱟᱹᱠᱤᱱ ᱡᱩᱫᱤ ᱠᱤᱱ ᱵᱟᱱᱟ ᱦᱚᱲᱟᱜ ᱢᱚᱱ ᱢᱤᱫᱚᱜ ᱛᱟᱹᱠᱤᱱᱟ, ᱮᱸᱰᱮᱠᱷᱟᱱ ᱫᱚ ᱟᱹᱠᱤᱱ ᱜᱷᱩᱨᱮ ᱛᱮ ᱫᱚᱦᱲᱟ ᱛᱮ ᱚᱱᱟ ᱥᱩᱞᱩᱠ ᱥᱟᱹᱜᱟᱹᱭ ᱠᱤᱱ ᱵᱮᱱᱟᱣ ᱨᱩᱣᱟᱹᱲ ᱫᱟᱲᱮᱭᱟᱜᱼᱟ᱾ ᱥᱟᱹᱜᱟᱹᱭ ᱡᱚᱲᱟᱜ ᱠᱷᱟᱱ ᱵᱟᱯᱟᱜ ᱦᱚᱸ ᱢᱮᱱᱟᱜᱼᱟ᱾ ᱟᱵᱚ ᱥᱚᱢᱟᱡᱽ ᱨᱮᱦᱚᱸ ᱢᱮᱱᱟᱜ ᱜᱮᱭᱟ, ᱥᱚᱝᱵᱤᱫᱷᱟᱱ ᱠᱟᱹᱱᱩᱱ ᱛᱟᱞᱟ ᱨᱮᱦᱚᱸ ᱢᱮᱱᱟᱜ ᱜᱮᱭᱟ᱾ ᱟᱹᱠᱤᱱ ᱛᱟᱞᱟᱨᱮ ᱡᱩᱫᱤ ᱜᱷᱟᱨᱚᱸᱡᱽ ᱵᱟᱝᱠᱤᱱ ᱵᱮᱱᱟᱣ ᱫᱟᱲᱮᱭᱟᱜ ᱠᱷᱟᱱ, ᱟᱹᱠᱤᱱ ᱠᱤᱱ ᱤᱪᱪᱷᱟᱹ ᱞᱮᱠᱷᱟᱱ ᱰᱤᱵᱷᱳᱨᱥ ᱦᱚᱸᱠᱤᱱ ᱫᱟᱲᱮᱭᱟᱜᱼᱟ᱾ ᱱᱚᱣᱟ ᱫᱚ ᱠᱟᱹᱱᱩᱱ ᱟᱫᱷᱟᱨ ᱛᱮᱦᱚᱸ ᱢᱮᱱᱟᱜ ᱜᱮᱭᱟ᱾ ᱢᱮᱱᱠᱷᱟᱱ ᱞᱚᱵᱚ ᱦᱟᱸᱥᱫᱟ ᱟᱜ ᱡᱩᱫᱤ ᱜᱟᱹᱞᱛᱤ ᱦᱮᱱᱟᱜ ᱛᱟᱭᱟ, ᱮᱸᱰᱮᱠᱷᱟᱱ ᱵᱟᱭ ᱢᱮᱱ ᱫᱟᱲᱮᱭᱟᱜᱼᱟ, "ᱢᱟᱫᱚ ᱦᱟᱸᱥᱫᱟ ᱵᱟᱹᱧ ᱫᱚᱦᱚᱭᱮᱭᱟ᱾" 10 ᱥᱮᱨᱢᱟ ᱡᱩᱫᱤ ᱢᱟᱫᱚ ᱦᱟᱸᱥᱫᱟ ᱟᱜ ᱜᱟᱹᱞᱛᱤ ᱛᱟᱦᱮᱱ ᱛᱟᱭᱟ, ᱮᱱᱛᱮ ᱨᱮᱦᱚᱸ ᱡᱩᱫᱤ ᱢᱮᱱᱟ, "ᱤᱧ ᱫᱚ ᱞᱚᱵᱚ ᱦᱟᱸᱥᱫᱟ ᱴᱷᱮᱡ ᱜᱤᱧ ᱛᱟᱦᱮᱱᱟ", ᱢᱮᱱᱠᱷᱟᱱ ᱚᱱᱟ ᱛᱟᱞᱟ ᱨᱮᱫᱚ ᱢᱟᱹᱡᱷᱤ ᱯᱟᱨᱜᱟᱱᱟ ᱵᱤᱪᱟᱹᱨ ᱠᱟᱛᱮ ᱠᱚ ᱧᱮᱞᱟ ᱡᱮ ᱱᱚᱣᱟ ᱫᱚ ᱛᱤᱱᱟᱹᱜ ᱵᱮᱥᱚᱜ ᱠᱟᱱᱟ ᱥᱮ ᱵᱟᱝ᱾ ᱵᱟᱝᱠᱷᱟᱱ ᱜᱟᱯᱟ ᱫᱤᱱ ᱱᱚᱝᱠᱟᱱᱟᱜ ᱦᱚᱸ ᱦᱩᱭ ᱫᱟᱲᱮᱭᱟᱜᱼᱟ, ᱟᱢᱤᱡ ᱮᱨᱟ 10 ᱥᱮᱨᱢᱟ, 20 ᱥᱮᱨᱢᱟ ᱟᱢ ᱴᱷᱮᱱ ᱠᱷᱚᱱ ᱪᱷᱩᱰᱟᱹᱨ ᱠᱟᱛᱮ, ᱫᱮᱥ ᱫᱤᱥᱚᱢ ᱫᱟᱬᱟ ᱠᱟᱛᱮ ᱟᱨᱦᱚᱸᱭ ᱞᱟᱹᱭᱟ, "ᱤᱧ ᱫᱩᱧ ᱟᱢ ᱴᱷᱮᱡ ᱜᱤᱧ ᱛᱟᱦᱮᱱᱟ᱾" ᱟᱢ ᱠᱤ ᱚᱱᱟᱢ ᱥᱤᱠᱟᱹᱨᱚᱜᱼᱟ? ᱵᱟᱢ ᱨᱮᱵᱮᱱᱚᱜᱼᱟ ᱥᱮ? ᱛᱚ ᱚᱱᱟ ᱞᱟᱹᱜᱤᱫ ᱛᱮ ᱩᱱᱤᱭᱟᱜ ᱛᱤᱱᱟᱹᱜ ᱜᱟᱹᱞᱛᱤ ᱠᱟᱱᱟ, ᱜᱟᱹᱞᱛᱤ ᱦᱮᱱᱟᱜᱼᱟ ᱥᱮ ᱵᱟᱝᱜᱮ, ᱚᱱᱟ ᱥᱚᱜ ᱥᱮᱴᱮᱡ ᱞᱟᱹᱜᱤᱫ ᱫᱚ ᱡᱟᱦᱟᱸ ᱜᱨᱟᱣᱩᱱᱰ ᱞᱮᱵᱮᱞ ᱨᱮ ᱢᱟᱹᱡᱷᱤ ᱯᱟᱨᱜᱟᱱᱟ ᱠᱚ ᱫᱚᱨᱵᱟᱨᱟ, ᱚᱸᱰᱮ ᱜᱮ ᱠᱟᱛᱷᱟ ᱠᱚ ᱛᱩᱞᱟᱹ ᱡᱚᱠᱷᱟ ᱠᱟᱛᱮ ᱩᱱᱠᱩ ᱠᱚ ᱯᱷᱚᱭᱥᱚᱞᱟᱭᱟ᱾ ᱛᱚ ᱢᱟ ᱮᱸᱰᱮᱠᱷᱟᱱ ᱜᱟᱛᱮ ᱠᱚ, ᱱᱤᱱᱟᱹᱜ ᱜᱤᱧ ᱢᱮᱱᱟ᱾ ᱛᱮᱦᱮᱧ ᱵᱷᱟᱜᱽᱵᱚᱛ ᱢᱩᱨᱢᱩ ᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱪᱮᱛᱟᱱ ᱨᱮᱱ ᱜᱳᱨ ᱵᱤᱨᱳᱫᱷᱤ ᱠᱟᱱᱟᱭ, ᱦᱟᱥᱟ ᱵᱷᱟᱥᱟ ᱡᱟᱹᱛᱤ ᱫᱷᱚᱨᱚᱢ ᱨᱮᱱ ᱵᱤᱨᱳᱫᱷᱤ ᱠᱟᱱᱟᱭ᱾ ᱠᱟᱨᱚᱱ ᱱᱩᱭ ᱴᱷᱮᱡ ᱫᱚ ᱢᱟᱨᱟᱝ ᱩᱭᱦᱟᱹᱨ ᱫᱚ ᱵᱟᱹᱱᱩᱜᱼᱟ, ᱱᱩᱭ ᱴᱷᱮᱱ ᱫᱚ ᱦᱩᱰᱤᱧ ᱩᱭᱦᱟᱹᱨ ᱢᱮᱱᱟᱜᱼᱟ᱾ ᱡᱟᱦᱟᱸ ᱞᱮᱠᱟ ᱵᱩᱞ ᱵᱷᱩᱛᱟᱹᱲ ᱦᱚᱲ ᱠᱚ ᱛᱟᱞᱟᱨᱮ ᱡᱟᱦᱟᱸ ᱦᱩᱰᱤᱧ ᱫᱷᱟᱨᱟ ᱩᱭᱦᱟᱹᱨ ᱛᱟᱠᱚ, ᱡᱚᱢᱟᱭ ᱧᱩᱭᱟᱭ ᱨᱟᱹᱥᱠᱟᱹ ᱨᱮᱵᱚ ᱛᱟᱦᱮᱱᱟ, ᱡᱚᱢᱟᱭ ᱧᱩᱭᱟᱭ ᱨᱟᱹᱥᱠᱟᱹ ᱨᱮᱵᱚ ᱛᱟᱦᱮᱱᱟ, ᱱᱚᱣᱟ ᱠᱷᱚᱱᱟᱜ ᱡᱟᱫᱟ ᱩᱛᱟᱹᱨ ᱵᱟᱭ ᱩᱭᱦᱟᱹᱨᱟ᱾ ᱱᱤᱱᱟᱹᱜ ᱜᱮ ᱱᱩᱭ ᱵᱩᱞ ᱵᱷᱩᱛᱟᱹᱲ ᱴᱷᱮᱡ ᱫᱚ ᱩᱭᱦᱟᱹᱨ ᱛᱟᱦᱮᱱᱟ᱾ ᱢᱮᱱᱠᱷᱟᱱ ᱱᱚᱣᱟ ᱦᱩᱰᱤᱧ ᱫᱷᱟᱨᱟ ᱠᱟᱛᱷᱟ, ᱡᱟᱦᱟᱸ ᱫᱚ ᱥᱮᱸᱜᱮᱞ ᱚᱵᱷᱤᱭᱟᱱ ᱵᱟᱨ ᱵᱟᱨᱮ ᱞᱟᱹᱭᱮᱜᱼᱟᱭ, ᱟᱹᱫᱤᱵᱟᱹᱥᱤ ᱥᱚᱢᱟᱡᱽ ᱜᱩᱡᱩᱜ ᱠᱟᱱᱟ, ᱟᱹᱫᱤᱵᱟᱹᱥᱤ ᱥᱚᱢᱟᱡᱽ ᱜᱩᱡᱩᱜ ᱠᱟᱱᱟ᱾ ᱛᱚ ᱱᱩᱭ ᱵᱚᱠᱟ ᱵᱟᱸᱫᱚᱨ ᱫᱚ ᱱᱚᱣᱟ ᱦᱚᱸ ᱵᱟᱭ ᱵᱩᱡᱷᱟᱹᱣ ᱫᱟᱲᱮᱭᱟᱜᱼᱟ, ᱟᱹᱫᱤᱵᱟᱹᱥᱤ ᱥᱚᱢᱟᱡᱽ ᱫᱚ ᱚᱠᱟ ᱞᱮᱠᱟᱨᱮ ᱜᱩᱡᱩᱜᱼᱟ, ᱚᱠᱟ ᱴᱷᱮᱡ ᱛᱟᱭ ᱡᱤᱣᱤ᱾ ᱛᱚ ᱜᱟᱛᱮ ᱠᱚ, ᱱᱚᱜᱼᱚ ᱱᱚᱝᱠᱟᱱᱤᱡ ᱠᱟᱱᱟᱭ ᱵᱷᱟᱜᱽᱵᱚᱛ ᱢᱩᱨᱢᱩ᱾ ᱱᱤᱭᱟᱹ ᱜᱮ ᱱᱩᱭ ᱪᱮᱛᱟᱱ ᱨᱮ ᱟᱵᱚ ᱵᱚ ᱠᱟᱛᱷᱟ ᱵᱚ ᱨᱚᱲᱟ᱾ ᱛᱟᱭᱚᱢ ᱫᱟᱨᱟᱢ ᱞᱟᱹᱠᱛᱤ ᱯᱟᱲᱟᱣ ᱞᱮᱱᱠᱷᱟᱱ ᱫᱚᱦᱲᱟ ᱟᱨᱚ ᱵᱷᱤᱰᱤᱭᱳ ᱵᱚ ᱟᱹᱜᱩᱭᱟ᱾ ᱢᱟ ᱮᱸᱰᱮᱠᱷᱟᱱ ᱥᱟᱱᱟᱢ ᱜᱟᱛᱮ ᱠᱚ, ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱫᱚᱦᱲᱟ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱢᱟ ᱥᱟᱱᱟᱢ ᱠᱚ ᱡᱚᱦᱟᱨ᱾